ᱟᱨ ᱱᱚᱣᱟ ᱯᱚᱭᱥᱟᱧ ᱫᱚᱦᱚ ᱞᱮᱠᱷᱟᱡ ᱡᱩᱫᱤ ᱤᱧ ᱜᱩᱡᱩᱜᱼᱟ ᱛᱮᱦᱮᱧ ᱦᱚᱸ, ᱵᱟᱹᱧ ᱵᱟᱧᱪᱟᱜᱼᱟ ᱤᱧ᱾ ᱟᱨ ᱦᱚᱞᱟ ᱢᱟᱦᱫᱮᱨ ᱠᱷᱚᱱ ᱢᱤᱫᱴᱮᱱ ᱥᱳᱥᱟᱞ ᱢᱤᱰᱤᱭᱟ ᱨᱮ ᱢᱤᱫᱴᱮᱱ ᱵᱷᱤᱰᱤᱭᱳ ᱵᱚᱱ ᱧᱮᱞ ᱮᱫᱟ, ᱟᱹᱰᱤ ᱠᱟᱡᱟᱠ ᱜᱩᱨᱞᱟᱹᱣ ᱵᱟᱲᱟᱭ ᱠᱟᱱᱟ, ᱡᱟᱦᱟᱸ ᱫᱚ ᱰᱤᱭᱟᱨ ᱚᱱᱤᱛᱟ ᱦᱮᱢᱵᱨᱚᱢ ᱨᱟᱜ ᱨᱟᱜ ᱛᱮ ᱟᱭᱟᱜ ᱞᱟᱭᱤᱵᱷ ᱨᱮ ᱦᱮᱡ ᱟᱠᱟᱱᱟ᱾ ᱦᱟᱞᱟᱝᱠᱤ ᱜᱟᱹᱰᱤ ᱫᱚ ᱪᱮᱫ ᱡᱟᱦᱟᱸ ᱛᱮᱯᱮ ᱪᱟᱞᱟᱣ ᱮᱱᱟ? ᱥᱩᱱᱩᱢ ᱠᱷᱚᱨᱪᱟ ᱫᱚ, ᱜᱟᱹᱰᱤ ᱫᱚ ᱵᱷᱟᱲᱟ ᱫᱚ ᱤᱧ ᱵᱟᱵᱟᱣᱟᱜ ᱜᱟᱹᱰᱤ ᱠᱟᱱᱟ, ᱤᱧ ᱵᱟᱵᱟ ᱱᱟᱭᱠᱟ ᱦᱮᱢᱵᱨᱚᱢᱟᱜ᱾ ᱟᱪᱪᱷᱟ, ᱴᱷᱤᱠ ᱜᱮᱭᱟ, ᱤᱧ ᱯᱚᱭᱥᱟ ᱵᱮᱵᱚᱥᱛᱷᱟ ᱠᱟᱛᱮ प्यार से बात करने से समझता नहीं है कोई भी, तो चिल्ला के बोलेंगे तो हम ना एक लड़की का फीलिंग्स को समझेगा इंसान। मैं मर जाऊंगी आज, मैं मर जाऊंगी। ᱛᱚ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭᱟ ᱡᱮ ᱵᱚᱞᱮ ᱰᱤᱭᱟᱨ ᱚᱱᱤᱛᱟ, ᱟᱵᱚᱨᱮᱱ ᱥᱩᱯᱟᱨᱥᱴᱟᱨ ᱦᱤᱨᱳᱭᱤᱱ, 1000 ᱴᱟᱠᱟ ᱞᱟᱹᱜᱤᱫ ᱛᱮ ᱟᱭᱟᱜ ᱡᱤᱣᱤ ᱦᱟᱹᱨᱤᱡ ᱟᱞᱟᱭᱮ ᱢᱮᱱᱮᱫ ᱠᱟᱱᱟ᱾ ᱩᱱᱤ ᱢᱮᱱᱮᱫ ᱠᱟᱱᱟ, ᱡᱚᱢ ᱜᱚᱡᱚᱜ ᱟᱹᱧ, ᱯᱟᱹᱥᱤ ᱜᱚᱡᱚᱜ ᱟᱹᱧ, ᱟᱛᱢᱟ ᱦᱟᱛᱭᱟᱭᱟᱹᱧ, ᱟᱹᱰᱤ ᱟᱭᱢᱟ ᱨᱚᱠᱚᱢ ᱱᱚᱝᱠᱟᱱ ᱠᱟᱛᱷᱟ ᱥᱮ ᱥᱟᱣᱟᱞ ᱨᱟᱠᱟᱵ ᱮᱱᱟ᱾ ᱛᱮᱦᱮᱧ ᱟᱸᱡᱚᱢᱟᱵᱚᱱ ᱥᱮᱵᱚᱱ ᱧᱮᱞᱟ᱾ ᱟᱨ ᱡᱟᱦᱟᱸᱭ ᱢᱩᱠᱮᱥ ᱦᱟᱸᱥᱫᱟᱣᱟᱜ ᱡᱟᱦᱟᱸᱭ ᱠᱟᱛᱷᱟ ᱠᱟᱱᱟ, ᱩᱱᱤ ᱢᱩᱠᱮᱥ ᱦᱟᱸᱥᱫᱟ ᱦᱚᱸ ᱱᱚᱝᱠᱟᱱ ᱪᱩᱛᱷᱤᱭᱟᱹ ᱪᱚᱫᱟ ᱦᱚᱲ ᱠᱟᱱᱟᱭ, ᱱᱚᱝᱠᱟᱱ ᱠᱚᱧᱡᱩᱥ ᱪᱚᱫᱟ ᱦᱚᱲ ᱠᱟᱱᱟᱭ ᱡᱮ 1000 ᱴᱟᱠᱟ ᱰᱤᱭᱟᱨ ᱚᱱᱤᱛᱟ ᱵᱟᱭ ᱮᱢ ᱫᱟᱲᱮᱭᱟᱭ ᱠᱟᱱᱟ᱾ ᱛᱤᱱᱟᱹᱜ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ, ᱦᱮᱸ ᱥᱮ ᱵᱟᱝ? ᱥᱟᱹᱨᱤᱜᱮ ᱟᱹᱰᱤ ᱛᱮ ᱠᱚᱥᱴᱚ ᱵᱩᱡᱷᱟᱹᱜ ᱠᱟᱱᱟ᱾ ᱛᱮᱦᱮᱧ ᱟᱵᱚ ᱥᱚᱢᱟᱡᱽ ᱨᱮ ᱤᱱᱰᱟᱥᱴᱨᱤ ᱨᱮᱱ ᱡᱟᱦᱟᱸ ᱛᱤᱱᱟᱹᱜ ᱜᱮ ᱮᱠᱴᱟᱨ ᱮᱠᱴᱨᱮᱥ ᱢᱮᱱᱟᱜ ᱠᱚᱣᱟ, ᱱᱩᱠᱩ ᱠᱚ ᱛᱟᱞᱟ ᱨᱮᱜᱮ ᱛᱟᱯᱟᱢ ᱡᱟᱵ ᱦᱩᱭᱩᱜᱚᱜᱼᱟ, ᱡᱟᱵ ᱱᱚᱝᱠᱟᱱᱟᱜ ᱠᱟᱹᱯᱷᱟᱹᱨᱤ ᱟᱸᱡᱚᱢᱚᱜᱼᱟ, ᱟᱹᱰᱤ ᱛᱮ ᱫᱩᱠ ᱟᱨ ᱠᱷᱟᱨᱟᱯ ᱵᱩᱡᱷᱟᱹᱜ ᱠᱟᱱᱟ᱾ ᱢᱮᱱᱠᱷᱟᱱ ᱜᱟᱛᱮ ᱠᱚ, ᱪᱮᱠᱟᱭᱟᱢ? ᱟᱵᱚ ᱵᱚᱱ ᱢᱮᱱᱮᱫ ᱠᱟᱱ ᱜᱮᱭᱟ ᱡᱮ ᱵᱚᱞᱮ ᱱᱚᱣᱟ ᱠᱚ ᱪᱮᱛᱟᱱ ᱛᱮ ᱵᱷᱤᱰᱤᱭᱳ ᱵᱟᱝᱵᱚᱱ ᱟᱹᱜᱩᱭᱟ, ᱢᱮᱱᱠᱷᱟᱱ ᱪᱮᱠᱟᱭᱟᱢ, ᱱᱚᱝᱠᱟᱱ ᱱᱚᱝᱠᱟᱱ ᱫᱨᱤᱥᱥᱚ, ᱱᱚᱝᱠᱟᱱ ᱱᱚᱝᱠᱟᱱ ᱠᱟᱛᱷᱟ ᱟᱵᱚ ᱠᱚ ᱥᱟᱢᱟᱝ ᱨᱮ ᱦᱤᱡᱩᱜᱚᱜ ᱠᱟᱱᱟ ᱟᱨ ᱛᱷᱤᱨ ᱛᱷᱟᱨ ᱵᱟᱝ ᱜᱮᱵᱚᱱ ᱛᱟᱦᱮᱸ ᱫᱟᱲᱮᱭᱟᱜ ᱠᱟᱱᱟ᱾ ᱛᱮᱦᱮᱧ ᱟᱵᱚ ᱴᱷᱮᱱ ᱥᱮᱴᱮᱨ ᱟᱠᱟᱱᱟ ᱡᱮ ᱵᱚᱞᱮ ᱢᱩᱠᱮᱥ ᱦᱟᱸᱥᱫᱟᱣᱟᱜ ᱥᱮ ᱰᱤᱭᱟᱨ ᱚᱱᱤᱛᱟᱣᱟᱜ ᱡᱟᱦᱟᱸ ᱠᱚᱞ ᱨᱮᱠᱚᱨᱰᱤᱝ ᱠᱟᱱᱟ, ᱵᱩᱡᱷᱟᱹᱣ ᱫᱟᱯᱮ? ᱠᱚᱞ ᱨᱮᱠᱚᱨᱰᱤᱝ ᱛᱮᱦᱮᱧ ᱟᱵᱚ ᱴᱷᱮᱱ ᱥᱮᱴᱮᱨ ᱟᱠᱟᱱᱟ ᱟᱵᱚ ᱦᱟᱹᱨᱤᱡ ᱛᱮ᱾ ᱛᱚ ᱚᱱᱟᱛᱮᱧ ᱦᱩᱫᱤᱥ ᱮᱱᱟ, ᱜᱩᱱᱟᱹᱱ ᱮᱱᱟᱹᱧ ᱡᱮ ᱟᱯᱮ ᱦᱚᱸᱧ ᱵᱟᱲᱟᱭ ᱦᱚᱪᱚ ᱠᱟᱯᱮᱭᱟ᱾ ᱥᱟᱶ ᱥᱟᱶᱛᱮ ᱡᱟᱦᱟᱸ ᱯᱟᱹᱦᱤᱞ ᱠᱞᱤᱯ ᱨᱮ ᱟᱯᱮ ᱯᱮ ᱧᱮᱞ ᱠᱮᱫᱮᱭᱟ, ᱩᱱᱤ ᱫᱚ ᱢᱩᱠᱮᱥ ᱦᱟᱸᱥᱫᱟ ᱠᱟᱱ ᱜᱮᱭᱟᱭ ᱱᱟᱦᱟᱜ᱾ ᱛᱚ ᱢᱩᱠᱮᱥ ᱦᱟᱸᱥᱫᱟᱣᱟᱜ ᱠᱟᱛᱷᱟ ᱦᱚᱸ ᱛᱮᱦᱮᱧ ᱵᱚᱱ ᱟᱸᱡᱚᱢᱟ, ᱥᱟᱶᱛᱮ ᱠᱚᱞ ᱨᱮᱠᱚᱨᱰᱤᱝ ᱦᱚᱸᱵᱚᱱ ᱟᱸᱡᱚᱢᱟ ᱰᱤᱭᱟᱨ ᱚᱱᱤᱛᱟ ᱟᱨ ᱢᱩᱠᱮᱥ ᱦᱟᱸᱥᱫᱟᱣᱟᱜ᱾ ᱛᱚ ᱚᱱᱟᱛᱮᱧ ᱢᱮᱱᱟ, ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ, ᱥᱚᱢᱯᱩᱨᱱᱚ ᱰᱤᱴᱮᱞᱥ ᱠᱮ ᱥᱟᱛᱷ ᱵᱩᱡᱷᱟᱹᱣ ᱩᱛᱟᱹᱨᱟ ᱯᱮ, ᱟᱯᱮ ᱵᱟᱲᱟᱭ ᱩᱛᱟᱹᱨᱟ ᱡᱮ ᱵᱚᱞᱮ ᱚᱠᱚᱭᱴᱟᱜ ᱛᱤᱱᱟᱹᱜ ᱮ ᱥᱟᱹᱦᱤᱭᱟ ᱟᱨ ᱚᱠᱚᱭᱴᱟᱜ ᱛᱤᱱᱟᱹᱜ ᱜᱟᱱ ᱮ ᱜᱟᱞᱟᱛᱟ, ᱥᱟᱱᱟᱢ ᱵᱚᱱ ᱵᱟᱲᱟᱭ ᱧᱟᱢ ᱫᱟᱲᱮᱭᱟᱜᱼᱟ᱾ ᱛᱚ ᱚᱱᱟᱛᱮᱧ ᱢᱮᱱᱟ, ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱦᱟᱞᱟᱝᱠᱤ ᱚᱱᱟ ᱵᱷᱤᱰᱤᱭᱳ ᱫᱚ ᱱᱤᱛᱚᱜ ᱰᱤᱞᱤᱴ ᱠᱮᱫᱟ᱾ ᱟᱫᱚ ᱚᱱᱟ ᱵᱷᱤᱰᱤᱭᱳ ᱨᱮ ᱨᱟᱜ ᱨᱟᱜ ᱛᱩᱞᱩᱡ ᱤᱧᱟᱹᱜ ᱧᱩᱛᱩᱢᱮ ᱧᱩᱢ ᱠᱟᱜᱼᱟ, ᱢᱩᱠᱮᱥ ᱦᱟᱸᱥᱫᱟ ᱫᱩᱢᱠᱟ ᱛᱮᱧᱟᱝ, ᱤᱧ ᱛᱩᱞᱩᱡ ᱮ ᱜᱟᱫᱫᱟᱨᱤ ᱠᱟᱫᱟ, ᱤᱧ ᱛᱩᱞᱩᱡ ᱮ ᱯᱷᱨᱚᱰ ᱠᱟᱫᱟ᱾ ᱟᱨ ᱟᱹᱰᱤ ᱵᱟᱹᱲᱛᱤ ᱵᱟᱹᱲᱛᱤ ᱠᱟᱛᱷᱟᱭ ᱨᱚᱲ ᱠᱟᱜᱼᱟ, ᱡᱚᱛᱚ ᱠᱟᱛᱷᱟ ᱫᱚ ᱱᱚᱣᱟ ᱨᱮᱫᱚ ᱵᱟᱹᱧ ᱥᱚᱫᱚᱨ ᱫᱟᱲᱮᱭᱟᱵᱚᱱᱟ᱾ ᱢᱮᱱᱠᱷᱟᱱ ᱮᱠᱪᱩᱭᱮᱞᱤ ᱨᱮ ᱩᱱᱤ ᱫᱚ ᱯᱮᱢᱮᱱᱴ ᱫᱚᱧ ᱮᱢ ᱠᱟᱣᱫᱮ ᱜᱮᱭᱟ᱾ ᱟᱨ ᱛᱤᱱᱟᱹᱜ ᱠᱟᱹᱴᱤᱡ ᱨᱮᱭᱟᱜ ᱟᱹᱞᱤᱧᱟᱜ ᱡᱷᱟᱢᱞᱟ ᱦᱮᱱᱟᱜᱼᱟ, ᱚᱱᱟ ᱵᱚᱱ ᱵᱟᱲᱟᱭ ᱫᱟᱲᱮᱭᱟᱜ ᱠᱟᱱᱟ᱾ ᱟᱡ ᱮ ᱢᱮᱱᱫᱟ, ᱟᱨᱦᱚᱸ ᱛᱤᱦᱤᱧ ᱢᱤᱫᱴᱮᱡ ᱵᱷᱤᱰᱤᱭᱳ ᱟᱯᱞᱳᱰ ᱠᱟᱫᱟ, ᱚᱱᱟᱨᱮ ᱢᱮᱱ ᱮᱫᱟ, ᱫᱩᱢᱠᱟ ᱛᱮᱧᱟᱝ ᱛᱩᱞᱩᱡ ᱟᱹᱞᱤᱧ ᱜᱟᱞᱢᱟᱨᱟᱣ ᱵᱟᱝ ᱦᱩᱭ ᱞᱮᱱᱟ ᱯᱷᱳᱱ ᱨᱮ, ᱤᱧ ᱛᱩᱞᱩᱡ ᱵᱟᱭ ᱜᱟᱞᱢᱟᱨᱟᱜ ᱠᱟᱱ ᱛᱟᱦᱮᱱᱟ, ᱚᱱᱟ ᱠᱷᱟᱹᱛᱤᱨ ᱛᱮ ᱱᱚᱣᱟ ᱨᱟᱜ ᱵᱷᱤᱰᱤᱭᱳ ᱫᱚᱧ ᱟᱯᱞᱳᱰ ᱠᱮᱫᱟ᱾ ᱛᱟᱭᱚᱢ ᱛᱮ ᱢᱟᱹᱯᱷᱤ ᱢᱟᱸᱜᱟᱜ ᱠᱟᱱ ᱜᱮᱭᱟ, ᱢᱮᱱᱠᱷᱟᱱ ᱡᱟᱦᱟᱸᱭ ᱦᱚᱲ ᱵᱟᱫᱱᱟᱢ ᱴᱷᱤᱠ ᱠᱟᱛᱮ ᱟᱢ ᱢᱟᱹᱯᱷᱤ ᱢᱟᱸᱜᱟᱣ ᱫᱚ ᱪᱮᱫ ᱦᱩᱭᱩᱜᱼᱟ? ᱤᱧ ᱢᱟᱢ ᱫᱟᱜᱤ ᱴᱷᱤᱠ ᱠᱤᱫᱤᱧᱟ ᱛᱚ᱾ ᱟᱨ ᱟᱵᱚ ᱫᱚᱨᱥᱚᱠ ᱠᱚ ᱵᱟᱲᱟᱭ ᱞᱟᱹᱜᱤᱫ ᱤᱧ ᱴᱷᱮᱱ ᱢᱤᱫᱴᱮᱡ ᱠᱚᱞ ᱨᱮᱠᱚᱨᱰᱤᱝ ᱢᱮᱱᱟᱜᱼᱟ, ᱤᱧ ᱩᱱᱤ ᱛᱤᱱᱟᱹᱜ ᱤᱧ ᱯᱷᱨᱚᱰ ᱠᱟᱫᱮᱭᱟ, ᱛᱤᱱᱟᱹᱜ ᱯᱚᱭᱥᱟ ᱤᱧ ᱴᱷᱮᱱ ᱮ ᱧᱟᱢᱟ, ᱟᱨ ᱛᱤᱱᱟᱹᱜ ᱯᱚᱭᱥᱟ ᱞᱟᱹᱜᱤᱫ ᱟᱹᱞᱤᱧ ᱛᱟᱞᱟᱨᱮ ᱡᱷᱟᱢᱮᱞᱟ ᱢᱮᱱᱟᱜᱼᱟ, ᱡᱟᱦᱟᱸ ᱫᱚ ᱟᱹᱞᱤᱧ ᱠᱚᱞ ᱛᱮᱞᱤᱧ ᱜᱟᱞᱢᱟᱨᱟᱣ ᱠᱟᱱᱟ ᱟᱨ ᱟᱡ ᱫᱚ ᱛᱚ ᱜᱟᱛᱮ ᱠᱚ, ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱵᱟᱲᱟᱭ ᱠᱮᱫᱟ ᱟᱨ ᱵᱩᱡᱷᱟᱹᱣ ᱯᱮ ᱵᱩᱡᱷᱟᱹᱣ ᱠᱮᱫᱟ, ᱦᱮᱸ ᱥᱮ ᱵᱟᱝ? ᱛᱚᱵᱮ ᱢᱩᱠᱮᱥ ᱦᱟᱸᱥᱫᱟ ᱥᱯᱚᱥᱴᱚ ᱠᱞᱤᱭᱟᱨ ᱮ ᱞᱟᱹᱭᱮᱫ ᱠᱟᱱᱟ ᱱᱚᱣᱟ ᱜᱮ ᱡᱮ ᱵᱚᱞᱮ ᱰᱤᱭᱟᱨ ᱚᱱᱤᱛᱟ ᱫᱚ ᱯᱚᱭᱥᱟ ᱫᱚᱭ ᱮᱢ ᱪᱩᱠᱟᱹᱣ ᱠᱟᱫᱮᱭᱟ᱾ ᱴᱷᱤᱠ ᱜᱮᱭᱟ, ᱛᱚ ᱰᱤᱭᱟᱨ ᱚᱱᱤᱛᱟ ᱦᱚᱸ ᱯᱚᱭᱥᱟ ᱵᱟᱭ ᱮᱢ ᱠᱟᱫᱮᱭᱟ ᱚᱱᱟ ᱠᱟᱛᱷᱟ ᱫᱚ ᱵᱟᱭ ᱢᱮᱱᱫᱟ᱾ ᱛᱚᱵᱮ ᱰᱤᱭᱟᱨ ᱚᱱᱤᱛᱟᱣᱟᱜ ᱠᱟᱛᱷᱟ ᱫᱚ ᱱᱚᱣᱟ ᱠᱟᱱᱟ ᱡᱮ ᱵᱚᱞᱮ ᱤᱧᱟᱹᱜ ᱯᱚᱭᱥᱟ ᱠᱷᱚᱡ ᱜᱮ ᱰᱨᱟᱭᱵᱷᱟᱨ ᱪᱮᱫᱟᱜ ᱮᱢᱟᱭ ᱦᱩᱭᱩᱜᱼᱟ ᱯᱚᱭᱥᱟ? ᱪᱮᱫᱟᱜ ᱤᱧ ᱮᱢᱟᱭᱟ? ᱤᱧ ᱢᱟ ᱞᱟᱦᱟ ᱠᱷᱚᱡ ᱞᱟᱹᱭ ᱪᱩᱠᱛᱤ ᱠᱟᱛᱮ ᱤᱧ ᱰᱨᱟᱭᱵᱷᱟᱨ ᱤᱧ ᱤᱫᱤ ᱠᱟᱫᱮᱭᱟ ᱥᱮ ᱜᱟᱹᱰᱤᱧ ᱤᱫᱤ ᱠᱟᱜᱼᱟ, ᱛᱚ ᱚᱱᱟ ᱨᱮᱱᱟᱜ ᱵᱷᱟᱲᱟ ᱫᱚ ᱤᱧ ᱫᱚ ᱪᱮᱫᱟᱜ ᱤᱧ ᱮᱢᱟ? ᱦᱮᱸ ᱥᱮ ᱵᱟᱝ? ᱟᱨ ᱟᱯᱮ ᱯᱮ ᱵᱩᱡᱷᱟᱹᱣ ᱩᱛᱟᱹᱨᱟ, ᱠᱞᱤᱭᱟᱨ ᱩᱛᱟᱹᱨᱚᱜᱼᱟ ᱯᱮ ᱡᱮ ᱥᱟᱹᱨᱤᱜᱮ ᱫᱳᱥᱤ ᱫᱚᱭ ᱚᱠᱚᱭ ᱠᱟᱱᱟ ᱢᱮᱱᱛᱮ᱾ ᱟᱯᱮ ᱛᱷᱚᱲᱟ ᱠᱚᱢ ᱵᱮᱥᱤ ᱱᱟᱦᱟᱜ ᱯᱮ ᱵᱩᱡᱷᱟᱹᱣ ᱫᱚᱯᱮ ᱵᱩᱡᱷᱟᱹᱣ ᱜᱮᱭᱟ, ᱛᱷᱚᱲᱟ ᱜᱟᱱ ᱛᱩᱞᱟᱹ ᱡᱚᱠᱷᱟ ᱫᱚ ᱟᱯᱮᱭᱟᱜ ᱢᱚᱱᱮ ᱨᱮᱫᱚ ᱢᱮᱱᱟᱜ ᱜᱮᱭᱟ ᱱᱤᱥᱪᱚᱭ᱾ ᱟᱯᱮ ᱠᱚᱞ ᱨᱮᱠᱚᱨᱰᱤᱝ ᱯᱮ ᱟᱸᱡᱚᱢᱟ ᱟᱨ ᱯᱮ ᱛᱷᱚᱲᱟ ᱜᱟᱱ ᱠᱚᱢᱮᱱᱴ ᱢᱟᱫᱽᱫᱷᱚᱢ ᱛᱮ ᱤᱧ ᱦᱚᱸ ᱯᱮ ᱵᱟᱲᱟᱭ ᱦᱚᱪᱚᱧᱟ, ᱠᱟᱨᱚᱱ ᱪᱮᱫᱟᱜ ᱥᱮ ᱤᱧ ᱦᱚᱸ ᱟᱹᱰᱤ ᱵᱟᱲᱟᱭ ᱤᱪᱪᱷᱩᱠ ᱢᱤᱱᱟᱹᱧᱟ ᱡᱮ ᱵᱚᱞᱮ ᱚᱠᱟ ᱞᱮᱠᱟ ᱱᱩᱠᱤᱱ ᱛᱟᱞᱟᱨᱮ ᱪᱟᱞᱟᱜ ᱠᱟᱱᱟ ᱢᱮᱱᱛᱮ, ᱚᱠᱚᱭᱴᱟᱜ ᱠᱟᱱᱟᱭ ᱥᱟᱹᱦᱤ ᱟᱨ ᱚᱠᱚᱭᱴᱟᱜ ᱠᱟᱱᱟᱭ ᱜᱟᱞᱟᱛ᱾ ᱱᱟᱦᱟᱜ ᱤᱧ ᱢᱚᱛᱮ ᱛᱮ ᱰᱤᱥᱟᱭᱤᱰ ᱦᱚᱸ ᱵᱟᱹᱧ ᱦᱟᱛᱟᱣ ᱫᱟᱲᱮᱭᱟᱜ ᱠᱟᱱᱟ᱾ ᱱᱚᱣᱟ ᱟᱸᱡᱚᱢ ᱠᱟᱛᱮ ᱜᱮ ᱥᱟᱱᱟᱢ ᱦᱚᱲ ᱢᱤᱞᱮ ᱛᱮ ᱟᱯᱮ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ, ᱴᱷᱤᱠ ᱜᱮᱭᱟ? ᱪᱚᱞᱚ ᱮᱱᱠᱷᱟᱱ ᱚᱱᱟ ᱠᱚᱞ ᱨᱮᱠᱚᱨᱰᱤᱝ ᱡᱟᱦᱟᱸ ᱠᱟᱱᱟ ᱚᱱᱟ ᱯᱟᱹᱦᱤᱞ ᱨᱮᱵᱚᱱ ᱟᱸᱡᱚᱢ ᱯᱷᱟᱞᱟ, ᱟᱨ ᱵᱟᱝᱠᱷᱟᱡ ᱚᱠᱟᱴᱟᱜ ᱜᱮ ᱵᱟᱝᱵᱚᱱ ᱵᱩᱡᱷᱟᱹᱣ ᱫᱟᱲᱮᱭᱟᱜᱼᱟ᱾ ᱛᱚ ᱪᱚᱞᱚ ᱮᱱᱠᱷᱟᱱ ᱚᱱᱟ ᱠᱚᱞ ᱨᱮᱠᱚᱨᱰᱤᱝ ᱟᱵᱚ ᱵᱚᱱ ᱟᱸᱡᱚᱢ ᱠᱟᱜ ᱞᱮᱜᱮ᱾ मैं मर जाऊंगी आज मैं। मैं मर जाऊंगी। तूने पूरा पूरी फंसा दिया हमको साले लोग। मैं चुप नहीं रह सकती अभी, बिल्कुल भी चुप नहीं रह सकती। मैं फंस चुकी हूँ पूरा पूरी। यही दिन देखना बाकी था मुझे। मैं क्यों जाती? मैं आज मेरा छह दुख रही है। मैं हो गई पागल। मेरा आँख, दोनों आँख को निकालूंगी अभी की अभी। मैं मर जाऊंगी जहर पी के, अभी के अभी सबके सामने लाइव आऊंगी, पैसा वो लोग को रिटर्न कर दूंगी और मैं मर जाऊंगी सीधा। मुझे नहीं चाहिए दूसरों का फोकट का पैसा, नहीं चाहिए भगवान, मुझे नहीं चाहिए भगवान। नहीं चाहिए, मुझे नहीं चाहिए, लेकिन मैं बीच में फंस गई। मैं अपना गाड़ी लेके जाने वाली थी मेरे। लोग हमको पागल कर दिया, ये जाएगा, वो जाएगा, उसके बगैर गाड़ी प्रोग्राम नहीं होगा, क्या नहीं होगा, दूसरा गाड़ी करना पड़ा, फिर मैं फंस गई, मैं क्या करूं? अच्छा, सुनो, मेरा बात सुनेगी? मैं किसी का बात नहीं सुनूंगी। यहाँ पे हमको अभी फंसा दिए है ना सब, खुश रहो सब। कौन फंसा दिया आपको? मैं नोच नोच के मर जाऊंगी, नोच नोच के। हैं? कितना दे आपको? ले लिया ना। ᱴᱷᱤᱠ ᱜᱮᱭᱟ, ᱫᱚᱦᱚᱭ ᱫᱟᱹᱧ᱾ ᱤᱧ ᱵᱟᱹᱧ ᱵᱟᱧᱪᱟᱜᱼᱟ ᱱᱤᱛᱚᱜ ᱫᱚ ᱡᱤᱵᱚᱱ᱾ ᱤᱧ ᱫᱚ ᱛᱤᱱᱟᱹᱜ ᱦᱚᱲᱤᱧ ᱥᱮᱵᱟ ᱠᱚᱣᱟ, कितना सेवा करूं मैं, मैं थक चुकी हूँ। मैं थक चुकी हूँ, मेरा जीने के लिए कुछ नहीं बचा। सुनो, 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 1000 के लिए तुम मरना चाहती है ना? फर्क नहीं पड़ता मुझे, चोट लगे या कुछ भी लगे। 1000 के लिए तुम मरना चाहती है ना? मैंने तुमको कितना बार धोखा दिया, बोलो तो? हैं? 1000 के लिए तुम मरना चाहती है ना? 1000 दो बार। हाँ। बात के लिए, बात अगर सही रहेगा यहाँ पे ना, तो सब कुछ सही रहेगा। बात सही रहेगा तो सब कुछ, पैसा देने के लिए कोई भी नहीं हिचकिचाएगा। ठीक है, हम बेईमान, हम गद्दारी कर लिए, ठीक ना? कितना पाएगी तुम हमसे? गद्दारी वाला बात, गद्दारी वाला बात ही नहीं है। हाँ, हाँ, ठीक ना, हम तुमसे बेईमानी कर लिए। बेईमानी वाला बात ही नहीं है, लेकिन यहाँ पे फंस गई ना मैं लास्ट में। हाँ? अगर पहले ही बात ऐसा होता तो मैं संतुष्टि करके जाती ना। हम ही को लगेगा बाद में पैसा। मेरा बाप का गाड़ी लेके जाओ, मेरा दादाजी का लेके जाओ, किसी का भी लेके जाती। गाड़ी। इतना पैसे का भूखे हैं सब लोग, सही में। मैं फेंक दूंगी ये पैसा, मैं नहीं लेके जाऊंगी मैं। सॉरी, मैं नहीं लेके जा सकती, मैं ये पैसा नहीं लेके जा सकती। हमको फर्क नहीं पड़ता, लेकिन नहीं चाहिए फ्री फोकट का पैसा हमको। नहीं, नहीं, नहीं चाहिए मुझे। हम लोग भी चला रहे हैं, रुपये पैसे के लिए चला रहे हैं जी, हाँ। देखें। सब लोग एक लड़की को, सब लोग। हाँ, ये तो बात क्या बोलिएगा। हाँ। ᱴᱷᱤᱠ ᱜᱮᱭᱟ, ᱤᱧ ᱵᱷᱤᱰᱤᱭᱳᱧ ᱵᱮᱱᱟᱣ ᱮᱫᱟ, ᱤᱧ ᱰᱟᱞᱟᱣ ᱜᱚᱫ ᱠᱟᱜ ᱠᱟᱱᱟ᱾ ᱦᱮᱸ, ᱵᱮᱱᱟᱣ ᱢᱮ ᱢᱤᱫ ᱫᱷᱟᱣ᱾ ᱤᱧ ᱫᱚ ᱚᱱᱟ ᱫᱚ ᱵᱟᱹᱧ ᱵᱮᱱᱟᱣᱟ, ᱤᱧ ᱜᱟᱹᱰᱤᱧ ᱤᱫᱤ ᱠᱮᱫᱟ᱾ ᱩᱱᱠᱩ ᱡᱟᱦᱟᱸᱭ ᱠᱚᱢᱤᱴᱤᱭᱟᱜ ᱜᱟᱞᱢᱟᱨᱟᱣ ᱫᱚ ᱴᱷᱤᱠ ᱜᱮᱭᱟ᱾ ᱦᱮᱸ, ᱢᱮᱛᱟ ᱠᱚᱢ ᱵᱚᱞᱮ, ᱦᱟᱢ अच्छा लगता ना। हाँ, चलो, मेरा पड़ा हुआ लेके बाद में देंगे। बाद में दे देगा। लेकिन ये तो गद्दारी ही हुआ ना। हाँ, गद्दारी। हाँ, सुनो, हम तुमको क्या बोले? हम दिलीप सर से हम बात कर लेंगे, हम उनको दे देंगे। हम तुमको बोले कि नहीं बोले? खुश रहो, खुश रहो, आप लोग खुश रहो। आप लोग मेहनत किए हैं, मैंने कौन सा मेहनत किया? वहाँ पे गाड़ मारने गई थी मैं तो। हम बोले ना, दिलीप सर से बात कर लेंगे हम। हमको गड़िया मुड़िया कर दिया सब लोग से मिलके साला। मैं नहीं जी पाऊंगी, मैं नहीं रहूंगी। अरे 1000, सुनो ना, 1000 का ही बात ना है ना? हैं? मिलते ही नहीं ना, मिलते ही नहीं ना, हमको बहुत गुस्सा आ रहा है मेरे को अपने आप ऊपर। मैं क्या करूँ, मैं कैसे जाऊंगी? बड़ा प्यार से अगर मैं क्या है, नहीं तो पैसा नहीं चाहिए, तो प्यार से दे देना तो हमको बहुत अच्छा लगता है, लेकिन ये तो हमको सब लोग मिल के हमको ये तो फंसाने वाला काम किया। बहुत बुरा, बहुत बुरा हुआ, ये बहुत बुरा। रात भर आदमी, हम लोग कैसे ठंडा में रहे। लास्ट में चार्जर था यहाँ पे। ले लीजिए सब। ठीक है, ये सब सुन रहे हैं। जब एक क्लास लीजिए, उन लोगों को छोड़िए। मैं किसी का क्लास नहीं ले सकती मैं। आज मेहनत किया, गजब बात है। पैसा नहीं रखूंगी मैं किसी का। हाँ, उसमें दे दीजिए पैसा, हाँ। बोलिए, हम काम में नहीं। मैं अगर मैं एक चीज को ठान लूंगी, मैं काम करने ही नहीं गई, तो मैं सुकून से रह पाऊंगी, जी पाऊंगी। अरे, 1000 के लिए ना बात है, 1000 हम तो तुमको दे देंगे, ठीक ना? छी, छी, छी। कितना जोर का हो गया। अरे इंसान। ᱟᱵᱨᱮ ᱪᱮᱫ ᱯᱮ ᱪᱟᱹᱭᱮ ᱠᱟᱱᱟ? ᱢᱟ ᱫᱩᱢᱠᱟ ᱨᱮᱭᱟᱜ ᱞᱟᱹᱭ ᱢᱮ, ᱟᱵᱨᱮ ᱪᱮᱫ ᱤᱧ ᱮᱢᱟ ᱯᱮᱭᱟ? ᱱᱚᱣᱟ ᱯᱚᱭᱥᱟ ᱦᱚᱸᱞᱤᱧ ᱠᱩᱞ ᱜᱚᱫ ᱠᱟᱜ ᱠᱟᱱᱟ᱾ ᱤᱧ ᱫᱚ ᱵᱟᱝ ᱪᱟᱹᱭᱮ ᱱᱚᱣᱟ ᱯᱚᱭᱥᱟ, ᱯᱞᱤᱡ᱾ हमको ये पैसा चाहिए ही नहीं। ᱚᱠᱚᱭᱴᱟᱜ ᱨᱮᱸᱜᱮᱡᱚᱜ ᱠᱟᱱ ᱛᱟᱦᱮᱸ, ᱚᱱᱟ ᱞᱟᱹᱭ ᱞᱟᱦᱟᱭ ᱢᱮ᱾ ᱚᱠᱚᱭ ᱨᱮᱸᱜᱮᱡᱚᱜᱼᱟ? ᱚᱠᱚᱭ ᱦᱚᱸ ᱵᱟᱹᱱᱩᱜ ᱠᱚᱣᱟ ᱨᱮᱸᱜᱮᱡ᱾ ᱱᱚᱣᱟ ᱯᱚᱭᱥᱟ ᱞᱮᱠᱮ ᱟᱜᱟᱨ ᱛᱤᱦᱤᱧ ᱚᱲᱟᱜ ᱤᱧ ᱵᱚᱞᱚᱭᱮᱱᱟ, ᱨᱩᱢ ᱤᱧ ᱵᱚᱞᱚᱭᱮᱱᱟ, ᱛᱚ ᱤᱧ अपने आप को कभी माफ नहीं कर पाऊंगी, सॉरी। ᱟᱫᱚ ᱟᱢᱟᱜ ᱯᱚᱭᱥᱟ ᱜᱮ ᱮᱢ ᱦᱟᱛᱟᱲᱟᱭ ᱢᱮ ᱰᱨᱟᱭᱵᱷᱟᱨ, ᱪᱮᱫ ᱫᱚ? ᱦᱮᱸ? ᱚᱱᱟ ᱠᱟᱛᱷᱟ ᱫᱚ ᱵᱟᱝ, ᱢᱟᱱᱮ ᱤᱧ ᱫᱚ ᱪᱤᱞᱤ ᱯᱮ ᱢᱚᱱᱮ ᱠᱤᱫᱤᱧᱟ, ᱚᱱᱟ ᱞᱟᱹᱭ ᱞᱟᱦᱟᱭ ᱯᱮ᱾ ᱢᱳᱵᱟᱭᱤᱞ ᱞᱟᱦᱟ᱾ ᱟᱫᱚ ᱤᱧ ᱫᱚ, ᱤᱧ ᱪᱮᱫ ᱤᱧ ᱢᱮᱱ ᱠᱟᱜ ᱢᱮᱭᱟ ᱟᱢ? ᱵᱟᱝ, ᱵᱚᱞᱮ ᱢᱟᱱ ᱞᱤᱭᱟ ᱡᱮ ᱟᱢᱮᱢ ᱢᱮᱱ ᱠᱮᱫᱟ ᱰᱨᱟᱭᱵᱷᱟᱨ ᱠᱷᱚᱨᱪᱟ ᱤᱧ ᱮᱢᱚᱜ ᱠᱟᱱᱟ, ᱛᱟᱭᱚᱢ ᱛᱮ ᱤᱧ 1500 ᱞᱟᱹᱜᱤᱫ ᱤᱧ ᱵᱤᱴᱤ ᱥᱟᱨ ᱤᱧ ᱢᱟᱱᱟ ᱦᱚᱪᱚ ᱠᱮᱫᱮᱭᱟ, ᱩᱱᱤ ᱮᱢᱚᱜᱼᱟ, ᱩᱱᱤ ᱵᱟᱭ ᱮᱢᱚᱜ ᱠᱷᱟᱡ ᱤᱧ ᱮᱢᱚᱜ ᱠᱚᱣᱟ 1500, ᱤᱧ ᱮᱢᱟᱭ ᱠᱮᱫᱮᱭᱟᱹᱧ ᱤᱧ᱾ ᱞᱮᱠᱤᱱ ᱯᱩᱨᱟᱹ 2500 ᱮᱢᱚᱜ ᱦᱩᱭᱮᱱ ᱛᱤᱧᱟ, ᱵᱚᱞᱮ ᱡᱚᱛᱚ ᱚᱞ ᱴᱳᱴᱟᱞ ᱤᱧᱟᱹᱜ, ᱠᱷᱟᱹᱞᱤ ᱥᱩᱱᱩᱢ ᱠᱷᱚᱨᱪᱟ ᱩᱱᱠᱩ ᱠᱚ ᱮᱢ ᱠᱮᱫᱟ᱾ ᱪᱮᱫᱟᱜ? ᱚᱱᱟ ᱦᱚᱸ ᱚᱠᱚᱭ ᱠᱷᱟᱹᱛᱤᱨ ᱱᱚᱣᱟ ᱜᱟᱹᱰᱤ ᱤᱫᱤ ᱦᱩᱭ ᱠᱟᱱ ᱛᱟᱦᱮᱸᱜᱼᱟ? ᱟᱢ ᱞᱟᱦᱟᱨᱮ ᱢᱚᱡᱽ ᱛᱮ ᱤᱧ ᱴᱷᱮᱡ ᱵᱟᱢ ᱜᱟᱞᱢᱟᱨᱟᱣ ᱞᱮᱱᱟ, ᱵᱩᱡᱷᱟᱹᱣ? ᱵᱟᱠᱷᱟᱡ ᱜᱟᱹᱰᱤ ᱫᱚ ᱪᱮᱫ ᱵᱟᱝ ᱧᱟᱢ ᱠᱚᱜᱼᱟ ᱮᱴᱟᱜ ᱫᱚ ᱵᱚᱞᱮ, ᱦᱮᱸ? ᱠᱷᱟᱹᱞᱤ ᱢᱤᱫ ᱡᱤᱫᱮᱢ ᱞᱟᱜᱟᱣ ᱮᱫᱟ ᱵᱚᱞᱮ ᱜᱟᱹᱰᱤ ᱵᱟᱝ ᱧᱟᱢ ᱠᱚᱜᱼᱟ᱾ ᱪᱮᱫ ᱫᱩᱢᱠᱟ ᱫᱚ ᱤᱧ ᱫᱚ ᱵᱟᱠᱚ ᱧᱮᱞ ᱠᱟᱫᱤᱧᱟ ᱵᱚᱞᱮ? ᱟᱫᱚ ᱪᱮᱫᱟᱜ ᱵᱟᱢ ᱢᱮᱱ ᱞᱮᱫᱟ ᱛᱚᱵᱮ? ᱟᱢ ᱫᱚ ᱚᱱᱤᱛᱟ ᱟᱹᱜᱩ ᱫᱚ ᱪᱟᱞᱟᱜ ᱢᱮ, ᱤᱧ ᱪᱟᱞᱟᱜ ᱤᱧ ᱱᱚᱛᱮ᱾ ᱦᱮᱸ? ᱪᱮᱫᱟᱜ ᱵᱟᱢ ᱨᱚᱲ ᱞᱮᱫᱟ? ᱚᱱᱤᱛᱟ ᱟᱹᱜᱩ ᱫᱚ ᱪᱟᱞᱟᱜ ᱢᱮ, ᱤᱧ ᱱᱚᱛᱮ ᱪᱟᱞᱟᱜ, ᱪᱮᱫᱟᱜ ᱵᱟᱢ ᱨᱚᱲ ᱞᱮᱫᱟ? ᱢᱚᱪᱟ ᱫᱚ ᱵᱟᱝ ᱪᱟᱞᱟᱣ ᱞᱮᱱ ᱛᱟᱢᱟ? ᱦᱮᱸ? ᱱᱤᱛᱚᱜ ᱫᱚ ᱚᱱᱛᱮ ᱫᱚ ᱢᱤᱫᱴᱮᱡ ᱠᱩᱲᱤ ᱦᱚᱯᱚᱱ ᱯᱮ ᱢᱚᱪᱟ ᱛᱮᱜᱮ ᱨᱚᱲ ᱫᱮᱭᱟ ᱥᱟᱞᱟ᱾ हमको गद्दारी करेगा। अपने मेहनत से काम करती हूँ मैं। किसी का फोकट में नहीं खाती हूँ मैं। मेहनत करके तो खाती हूँ। ये तो हूदिस करिया दोगला है। कुछ नहीं। ᱜᱟᱹᱰᱤᱢ ᱧᱟᱢ ᱫᱟ ᱱᱤᱛᱚᱜ ᱫᱚ ᱜᱟᱹᱰᱤ᱾ ᱟᱸᱡᱚᱢ ᱠᱮᱫᱟ ᱵᱚᱱ, ᱡᱟᱦᱟᱸ ᱫᱚ ᱟᱹᱞᱤᱧ ᱛᱟᱞᱟᱨᱮ ᱜᱟᱞᱢᱟᱨᱟᱣ ᱯᱷᱳᱱ ᱛᱮᱦᱚᱸ ᱦᱩᱭ ᱞᱮᱱ ᱜᱮᱭᱟ᱾ ᱚᱱᱟ 1000 ᱨᱮᱱᱟᱜ ᱰᱨᱟᱭᱵᱷᱟᱨᱟᱜ ᱠᱷᱚᱨᱪᱟ ᱤᱧ ᱦᱚᱸ ᱮᱢᱚᱜ ᱤᱧ ᱨᱮᱵᱮᱱ ᱞᱮᱱ ᱜᱮᱭᱟ, ᱤᱧ ᱢᱮᱛᱟᱫᱮ ᱤᱧ ᱟᱢᱤᱧ ᱮᱢᱟᱣᱟᱢᱟ ᱢᱮᱱᱛᱮ ᱨᱮᱦᱚᱸ, ᱮᱱ ᱨᱮᱦᱚᱸ ᱵᱟᱭ ᱵᱟᱛᱟᱣ ᱞᱮᱫᱟ ᱟᱨ ᱥᱳᱥᱟᱞ ᱢᱤᱰᱤᱭᱟ ᱨᱮ ᱛᱟᱦᱟᱢ ᱛᱟᱥᱮ ᱨᱮ ᱨᱟᱜ ᱵᱟᱲᱟᱭᱮᱫᱟ᱾ ᱱᱚᱣᱟ ᱫᱚ ᱤᱧ ᱵᱩᱡᱷᱟᱹᱣ ᱮᱫᱟ, ᱱᱚᱣᱟ ᱫᱚ ᱟᱡ ᱢᱚᱛᱚ ᱚᱸᱰᱮ ᱵᱟᱹᱱᱩᱜᱼᱟ, ᱢᱤᱫᱴᱮᱡ ᱟᱨᱦᱚᱸ ᱡᱟᱦᱟᱸᱭ ᱢᱮᱱᱟᱭᱟ, ᱩᱱᱤ ᱩᱥᱠᱩᱨ ᱫᱤ ᱠᱟᱱᱟ, ᱩᱱᱤ ᱛᱟᱭ ᱨᱟᱜ ᱮᱫᱟ᱾ ᱱᱚᱣᱟ ᱮᱠᱴᱤᱝ ᱮᱫ ᱞᱮᱠᱟ ᱤᱧ ᱢᱟᱧ ᱟᱸᱡᱚᱢᱮᱫ ᱠᱟᱱ᱾ ᱱᱚᱣᱟ ᱠᱚᱞ ᱨᱮᱠᱚᱨᱰᱤᱝ ᱟᱸᱡᱚᱢ ᱠᱟᱛᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ ᱵᱚᱞᱮ ᱟᱹᱠᱷᱤᱨ ᱢᱤᱫᱴᱮᱡ ᱥᱟᱱᱛᱷᱟᱞᱤ ᱤᱱᱰᱟᱥᱴᱨᱤ ᱨᱮᱱ ᱦᱤᱨᱳᱭᱤᱱ 1000 ᱞᱟᱹᱜᱤᱫ ᱮ ᱨᱟᱜ ᱵᱟᱲᱟᱭᱟ ᱱᱚᱝᱠᱟ᱾ ᱛᱚ ᱥᱟᱱᱛᱷᱟᱞᱤ ᱤᱱᱰᱟᱥᱴᱨᱤ ᱨᱮᱱ ᱦᱤᱨᱳᱭᱤᱱᱟᱜ ᱞᱮᱵᱮᱞ ᱪᱮᱫ ᱠᱟᱱᱟ, ᱚᱱᱟ ᱱᱤᱛᱚᱜ ᱯᱟᱛᱟ ᱪᱟᱞᱟᱜ ᱠᱟᱱᱟ, ᱵᱚᱞᱮ ᱫᱤᱥᱚᱢ ᱦᱚᱲ ᱠᱚ ᱵᱟᱲᱟᱭ ᱫᱟᱲᱮᱭᱟᱜ ᱠᱟᱱᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱠᱚᱞ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱟᱲᱟᱭ ᱠᱮᱫᱟ, ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱥᱟᱹᱨᱤᱜᱮ ᱟᱹᱰᱤ ᱫᱩᱠ ᱟᱨ ᱵᱷᱟᱵᱽᱱᱟ ᱨᱮᱭᱟᱜ ᱠᱟᱛᱷᱟ ᱠᱟᱱᱟ᱾ ᱢᱮᱱᱠᱷᱟᱱ ᱩᱱᱤ ᱡᱟᱦᱟᱸᱭ ᱟᱵᱚᱨᱮᱱ ᱥᱩᱯᱟᱨᱥᱴᱟᱨ ᱦᱤᱨᱳᱭᱤᱱ ᱰᱤᱭᱟᱨ ᱚᱱᱤᱛᱟ ᱦᱮᱢᱵᱨᱚᱢ, ᱩᱱᱤ ᱦᱚᱸ ᱱᱟᱦᱟᱜ 1000 ᱴᱟᱠᱟ ᱞᱟᱹᱜᱤᱫ ᱛᱮ ᱩᱱᱤ ᱡᱤᱣᱤ ᱞᱚᱜ ᱠᱟᱱ ᱛᱟᱭᱟ᱾ ᱟᱨ ᱛᱷᱚᱲᱟ ᱦᱚᱸ ᱟᱭᱟᱜ ᱠᱮᱨᱤᱭᱟᱨ ᱨᱮᱱᱟᱜ ᱫᱚ ᱵᱟᱭ ᱪᱤᱱᱛᱟᱹ ᱠᱟᱱᱟ, ᱵᱟᱭ ᱦᱩᱫᱤᱥ ᱜᱟᱱᱰᱚᱱᱚᱜ ᱠᱟᱱᱟ᱾ ᱟᱨ ᱡᱟᱦᱟᱸᱭ ᱢᱩᱠᱮᱥ ᱦᱟᱸᱥᱫᱟ ᱠᱟᱱᱟᱭ, ᱩᱱᱤ ᱢᱟ ᱮᱠ ᱱᱚᱢᱵᱚᱨ ᱞᱩᱪᱪᱟ ᱪᱚᱫᱟ ᱠᱟᱱᱟᱭ, ᱩᱱᱤ ᱢᱟ ᱮᱠ ᱱᱚᱢᱵᱚᱨ ᱠᱟᱧᱪᱩᱥ ᱪᱚᱫᱟ ᱠᱟᱱᱟᱭ᱾ ᱤᱧᱟᱹᱜ ᱠᱮᱦᱱᱟ ᱫᱚ ᱱᱚᱣᱟ ᱠᱟᱱᱟ ᱜᱟᱛᱮ ᱠᱚ, ᱡᱮ ᱵᱚᱞᱮ ᱢᱤᱫᱴᱮᱱ ᱠᱩᱲᱤ ᱜᱤᱫᱽᱨᱟᱹ ᱩᱱᱟᱹᱜ ᱨᱟᱜ ᱟᱹᱪᱩᱨ ᱨᱮᱱᱟᱜ ᱪᱮᱫ ᱫᱚᱨᱠᱟᱨ ᱠᱟᱱᱟ? ᱩᱱᱤ ᱥᱩᱥᱟᱭᱤᱰ ᱫᱷᱟᱹᱨᱤᱡ ᱩᱱᱤ ᱠᱟᱛᱷᱟᱭ ᱤᱫᱤᱭᱮᱫᱟᱭ, ᱩᱱᱤ ᱟᱭᱟᱜ ᱡᱤᱣᱤ ᱟᱛᱢᱟ ᱦᱟᱛᱭᱟ ᱞᱟᱹᱜᱤᱫ ᱫᱷᱟᱹᱨᱤᱡ ᱦᱚᱸᱭ ᱤᱫᱤᱭᱮᱫᱟᱭ, ᱩᱱᱤ ᱟᱭᱟᱜ ᱡᱤᱣᱤ ᱫᱷᱟᱹᱨᱤᱡ ᱫᱟᱱᱮ ᱢᱮᱱᱫᱟ, ᱡᱚᱢ ᱜᱚᱡᱚᱜᱼᱟᱭ, ᱯᱟᱹᱥᱤ ᱜᱚᱡᱚᱜᱼᱟᱭ, ᱱᱚᱝᱠᱟ ᱟᱹᱰᱤ ᱟᱭᱢᱟ ᱜᱟᱱ ᱥᱩᱥᱟᱭᱤᱰ, ᱮᱴᱮᱢᱯᱴ ᱴᱩ ᱢᱟᱨᱰᱟᱨ, ᱱᱚᱝᱠᱟ ᱟᱭᱢᱟ ᱜᱚᱴᱟᱝ ᱠᱟᱛᱷᱟ ᱩᱱᱤ ᱱᱟᱦᱟᱜ ᱯᱷᱳᱱ ᱨᱮᱭ ᱞᱟᱹᱭ ᱠᱮᱫᱟ ᱥᱮ ᱨᱟᱜ ᱦᱚᱢᱚᱨ ᱠᱮᱫᱟ, ᱟᱯᱮ ᱯᱮ ᱟᱸᱡᱚᱢ ᱠᱮᱫ ᱜᱮᱭᱟ᱾ ᱛᱚᱵᱮ ᱱᱩᱱᱟᱹᱜ ᱜᱟᱱ ᱨᱟᱜ ᱦᱚᱢᱚᱨ ᱠᱟᱛᱮ ᱨᱮᱦᱚᱸ, ᱮᱱᱛᱮ ᱨᱮᱦᱚᱸ 1000 ᱴᱟᱠᱟ ᱠᱷᱟᱹᱛᱤᱨ ᱛᱮ ᱱᱩᱱᱟᱹᱜ ᱜᱟᱱ ᱞᱟᱯᱷᱲᱟ ᱵᱟᱹᱡᱤ, ᱱᱚᱣᱟ ᱫᱚ ᱮᱠᱟᱞ ᱜᱮ ᱵᱟᱝ ᱴᱷᱤᱠ ᱠᱟᱱᱟ᱾ ᱢᱩᱠᱮᱥ ᱦᱟᱸᱥᱫᱟ ᱜᱚᱝᱠᱮ, ᱤᱧ ᱥᱮᱫ ᱤᱧ ᱱᱮᱦᱚᱨᱟᱭ ᱠᱟᱱᱟ ᱡᱮ ᱱᱚᱣᱟ ᱜᱮ, ᱡᱮ ᱵᱚᱞᱮ 1000 ᱴᱟᱠᱟ ᱞᱟᱹᱜᱤᱫ ᱛᱮ ᱢᱤᱫᱴᱟᱝ ᱠᱩᱲᱤ ᱜᱤᱫᱽᱨᱟᱹ ᱥᱟᱶᱛᱮᱢ ᱠᱷᱮᱞ ᱠᱟᱱᱟ, ᱱᱚᱣᱟ ᱫᱚ ᱮᱠᱟᱞ ᱜᱮ ᱵᱟᱢ ᱴᱷᱤᱠ ᱮᱫᱟ᱾ ᱠᱟᱨᱚᱱ ᱪᱮᱫᱟᱜ ᱥᱮ ᱡᱮᱴᱟ ᱯᱟᱣᱱᱟ ᱠᱟᱱ ᱛᱟᱭᱟ, ᱚᱱᱟ ᱫᱚ ᱮᱢ ᱫᱚ ᱩᱪᱤᱛ ᱠᱟᱱ ᱛᱟᱭ ᱜᱮᱭᱟ᱾ ᱠᱟᱨᱚᱱ ᱪᱮᱫᱟᱜ ᱥᱮ ᱢᱤᱫᱴᱟᱝ ᱠᱩᱲᱤ ᱜᱤᱫᱽᱨᱟᱹ ᱱᱩᱱᱟᱹᱜ ᱠᱟᱡᱟᱠ ᱫᱚ ᱯᱟᱥᱮᱡ 1000 ᱴᱟᱠᱟ ᱞᱟᱹᱜᱤᱫ ᱫᱚ ᱵᱟᱭ ᱨᱟᱜᱟ᱾ ᱦᱚᱭᱛᱚ ᱯᱟᱥᱮᱡ ᱱᱚᱣᱟ ᱛᱟᱞᱟᱨᱮ ᱟᱨᱦᱚᱸ ᱡᱟᱦᱟᱸᱴᱟᱜ ᱵᱟᱝ ᱡᱟᱦᱟᱸᱴᱟᱜ ᱯᱟᱥᱮᱡ ᱢᱮᱱᱟᱜᱼᱟ, ᱚᱱᱟ ᱫᱚ ᱱᱟᱦᱟᱜ ᱵᱟᱹᱧ ᱯᱩᱥᱴᱤᱭᱮᱫ ᱠᱟᱱᱟ, ᱵᱟᱹᱧ ᱞᱟᱹᱭ ᱟᱵᱚᱱ ᱠᱟᱱᱟ᱾ ᱢᱮᱱᱠᱷᱟᱱ ᱩᱱᱤ ᱠᱩᱲᱤ ᱜᱤᱫᱽᱨᱟᱹ 1000 ᱴᱟᱠᱟ ᱞᱟᱹᱜᱤᱫ ᱛᱮ ᱨᱟᱜ ᱮᱫᱟ, ᱤᱧ ᱢᱟ ᱟᱹᱰᱤ ᱛᱮ ᱜᱩᱱᱟᱹᱱᱟ ᱟᱨ ᱦᱩᱫᱤᱥ ᱨᱮᱧ ᱯᱟᱲᱟᱣ ᱠᱟᱱᱟ᱾ ᱟᱨ ᱢᱩᱠᱮᱥ ᱦᱟᱸᱥᱫᱟ ᱦᱚᱸᱧ ᱢᱮᱛᱟᱭᱟ, ᱠᱟᱧᱪᱩᱥ ᱪᱚᱫᱟ, ᱟᱢ ᱡᱮ ᱦᱚᱲᱮᱢ ᱤᱫᱤᱭᱮᱫ ᱠᱚᱣᱟ, ᱟᱢ ᱢᱤᱫᱴᱟᱝ ᱯᱨᱳᱜᱨᱟᱢ ᱦᱚᱪᱚᱭᱮᱫ ᱠᱚᱣᱟ, ᱢᱮᱱᱠᱷᱟᱱ 1000 ᱴᱟᱠᱟ ᱩᱱᱤ ᱵᱟᱢ ᱮᱢ ᱫᱟᱲᱮᱭᱟᱭ ᱠᱟᱱᱟ᱾ 1000 ᱴᱟᱠᱟᱢ ᱮᱢᱟᱭ ᱠᱷᱟᱡ ᱜᱮ ᱡᱷᱟᱢᱮᱞᱟ ᱪᱟᱵᱟᱭᱮᱱᱟ᱾ ᱛᱮᱦᱮᱧ ᱟᱢᱟᱜ 1000 ᱴᱟᱠᱟ ᱠᱷᱟᱹᱛᱤᱨ ᱛᱮ ᱩᱱᱤ ᱡᱤᱣᱤ ᱟᱞᱟᱭ ᱥᱟᱱᱟᱭ ᱜᱚᱴᱟᱭᱮᱫ ᱠᱟᱱᱟ, ᱡᱤᱣᱤ ᱫᱟᱱ ᱥᱟᱱᱟᱭ ᱜᱚᱴᱟᱭᱮᱫ ᱠᱟᱱᱟ᱾ 1000 ᱴᱟᱠᱟ ᱫᱚ ᱞᱟᱹᱴᱩ ᱠᱟᱛᱷᱟ ᱫᱚ ᱵᱟᱝ ᱠᱟᱱᱟ ᱜᱚᱝᱠᱮ᱾ ᱤᱧᱟᱹᱜ ᱠᱮᱦᱱᱟ, ᱤᱧᱟᱹᱜ ᱚᱯᱤᱱᱤᱭᱚᱱ ᱫᱚ ᱱᱚᱣᱟ ᱜᱮ ᱢᱮᱱᱫᱟ ᱡᱮ ᱟᱢ 1000 ᱴᱟᱠᱟ ᱡᱩᱫᱤ ᱦᱚᱸ ᱵᱟᱭ ᱧᱟᱢᱟ, ᱮᱱᱛᱮ ᱨᱮᱦᱚᱸ ᱮᱢᱟᱭ ᱢᱮ, ᱩᱱᱤᱭᱟᱜ ᱢᱚᱱ ᱥᱟᱱᱛᱤ ᱠᱟᱛᱟᱭ ᱢᱮ, ᱛᱟᱠᱮ ᱛᱟᱭᱚᱢ ᱫᱟᱨᱟᱢ ᱱᱚᱝᱠᱟᱱᱟᱜ ᱠᱟᱛᱷᱟ ᱟᱭᱟᱜ ᱢᱚᱪᱟᱨᱮ ᱵᱟᱝ ᱦᱤᱡᱩᱜᱚᱜ᱾ ᱟᱵᱟᱨ ᱱᱚᱣᱟ ᱡᱟᱵ ᱜᱷᱚᱴᱱᱟ ᱜᱷᱚᱴᱟᱜ ᱠᱟᱱᱟ, ᱱᱚᱣᱟ ᱛᱟᱭᱚᱢ ᱡᱩᱫᱤ ᱰᱤᱭᱟᱨ ᱚᱱᱤᱛᱟ ᱥᱟᱶᱛᱮ ᱡᱟᱦᱟᱱᱟᱜ ᱫᱩᱨᱜᱷᱚᱴᱚᱱᱟ ᱜᱷᱚᱴᱟᱜᱼᱟ ᱥᱮ ᱡᱟᱦᱟᱱᱟᱜ ᱮᱠᱥᱤᱰᱮᱱᱴ ᱵᱟᱭ ᱪᱟᱱᱥ ᱦᱩᱭ ᱮᱢᱟᱱᱚᱜᱼᱟ, ᱢᱮᱱᱠᱷᱟᱱ ᱚᱱᱟ ᱨᱮᱱᱟᱜ ᱫᱳᱥᱤᱫᱟᱨ ᱫᱚ ᱱᱟᱦᱟᱜ ᱱᱩᱭ ᱢᱩᱠᱮᱥ ᱦᱟᱸᱥᱫᱟ ᱜᱮ ᱯᱟᱲᱟᱣ ᱧᱟᱢᱚᱜᱼᱟ᱾ ᱠᱟᱨᱚᱱ ᱪᱮᱫᱟᱜ ᱥᱮ ᱰᱤᱭᱟᱨ ᱚᱱᱤᱛᱟ ᱥᱤᱫᱷᱟᱹ ᱥᱩᱥᱟᱭᱤᱰ ᱨᱮᱱᱟᱜ ᱠᱟᱛᱷᱟᱭ ᱨᱟᱠᱟᱵᱮ ᱠᱟᱱᱟ ᱚᱸᱰᱮ 1000 ᱴᱟᱠᱟ ᱠᱷᱟᱹᱛᱤᱨ ᱛᱮ᱾ ᱛᱚᱵᱮ ᱱᱚᱣᱟ ᱫᱚ ᱤᱧ ᱫᱚ ᱜᱟᱞᱟᱛ ᱜᱤᱧ ᱢᱮᱛᱟᱜ ᱠᱟᱱᱟ᱾ ᱢᱩᱠᱮᱥ ᱜᱚᱝᱠᱮ, ᱟᱢᱤᱧ ᱢᱮᱛᱟᱢ ᱠᱟᱱᱟ, ᱰᱤᱭᱟᱨ ᱚᱱᱤᱛᱟ ᱡᱟᱦᱟᱸ 1000 ᱴᱟᱠᱟᱭ ᱧᱟᱢᱟ, ᱮᱢᱟ ᱠᱟᱛᱟᱭ ᱢᱮ᱾ ᱡᱷᱟᱢᱮᱞᱟ ᱟᱹᱰᱤ ᱛᱮ ᱫᱩᱠ ᱟᱨ ᱵᱷᱟᱵᱽᱱᱟ ᱟᱹᱭᱠᱟᱹᱣ ᱮᱱᱟ ᱟᱨ ᱠᱚᱥᱴᱚ ᱦᱚᱸ ᱟᱹᱭᱠᱟᱹᱣ ᱮᱱᱟ, ᱪᱮᱫ ᱵᱚᱱ ᱢᱮᱱᱟ᱾ ᱢᱮᱱᱠᱷᱟᱱ ᱱᱩᱭ ᱢᱩᱠᱮᱥ ᱦᱟᱸᱥᱫᱟ ᱵᱩᱡᱷᱟᱹᱣ ᱡᱟᱹᱨᱩᱲ ᱠᱟᱱ ᱛᱟᱭᱟ, ᱵᱩᱡᱷᱟᱹᱣ ᱞᱟᱹᱠᱛᱤ ᱠᱟᱱ ᱛᱟᱭᱟ᱾ ᱢᱤᱫᱴᱟᱝ ᱠᱩᱲᱤ ᱜᱤᱫᱽᱨᱟᱹ ᱨᱟᱜ ᱦᱚᱢᱚᱨᱮᱫ ᱠᱟᱱᱟ, ᱢᱮᱱᱠᱷᱟᱱ ᱱᱚᱣᱟ ᱡᱟᱦᱟᱸ ᱯᱟᱣᱱᱟ ᱠᱟᱱ ᱛᱟᱭᱟ ᱮᱢ ᱫᱚ ᱟᱹᱰᱤ ᱛᱮ ᱩᱪᱤᱛ ᱠᱟᱱ ᱛᱟᱭ ᱜᱮᱭᱟ, ᱟᱹᱰᱤ ᱛᱮ ᱡᱟᱹᱨᱩᱨᱤ ᱠᱟᱱ ᱜᱮᱭᱟ᱾ ᱠᱟᱨᱚᱱ ᱪᱮᱫᱟᱜ ᱥᱮ ᱢᱤᱫᱴᱟᱝ 1000 ᱴᱟᱠᱟ ᱠᱷᱟᱹᱛᱤᱨ ᱛᱮ ᱢᱤᱫᱴᱟᱝ ᱠᱩᱲᱤ ᱜᱤᱫᱽᱨᱟᱹᱣᱟᱜ ᱡᱤᱣᱤ ᱪᱟᱞᱟᱜᱼᱟ ᱥᱮ ᱩᱱᱤ ᱥᱩᱥᱟᱭᱤᱰ ᱮᱴᱮᱢᱯᱴ ᱴᱩ ᱱᱚᱝᱠᱟ ᱢᱤᱫᱴᱟᱝ ᱠᱟᱫᱟᱢᱮ ᱨᱟᱠᱟᱵ, ᱢᱤᱫᱴᱟᱝ ᱠᱟᱛᱷᱟᱭ ᱨᱚᱲᱟᱭ, ᱢᱤᱫᱴᱟᱝ ᱠᱟᱛᱷᱟ ᱨᱚᱲ ᱢᱟᱱᱮ ᱟᱹᱰᱤ ᱢᱟᱨᱟᱝ ᱱᱚᱣᱟ ᱢᱤᱫᱴᱟᱝ ᱠᱟᱛᱷᱟ ᱠᱟᱱᱟ᱾ ᱡᱟᱦᱟᱸᱭ ᱵᱚᱱ ᱵᱩᱡᱷᱟᱹᱣ ᱠᱟᱜ ᱫᱚ, ᱟᱨ ᱵᱟᱝᱠᱷᱟᱡ ᱫᱚ ᱮᱢᱱᱤ ᱥᱟᱫᱷᱟᱨᱚᱱ ᱦᱚᱲ ᱞᱟᱹᱜᱤᱫ ᱫᱚ ᱪᱮᱫ ᱦᱚᱸ ᱵᱟᱝ ᱠᱟᱱᱟ, ᱦᱮᱸ ᱥᱮ ᱵᱟᱝ? ᱛᱚ ᱪᱚᱞᱚ ᱮᱱᱠᱷᱟᱱ ᱚᱠᱟ ᱞᱮᱠᱟ ᱯᱮ ᱵᱩᱡᱷᱟᱹᱣ ᱠᱮᱫᱟ ᱠᱚᱞ ᱨᱮᱠᱚᱨᱰᱤᱝ ᱥᱮ ᱢᱩᱠᱮᱥ ᱦᱟᱸᱥᱫᱟᱣᱟᱜ ᱠᱟᱛᱷᱟ ᱟᱸᱡᱚᱢ ᱠᱟᱛᱮ, ᱟᱯᱮ ᱱᱤᱦᱟᱹᱛ ᱠᱚᱢᱮᱱᱴ ᱢᱟᱫᱽᱫᱷᱚᱢ ᱛᱮ ᱵᱟᱲᱟᱭ ᱦᱚᱪᱚᱧᱟ᱾ ᱚᱱᱟ ᱛᱟᱭᱚᱢ ᱱᱟᱦᱟᱜ ᱚᱱᱟ ᱠᱚᱢᱮᱱᱴ ᱠᱚ ᱧᱮᱞ ᱵᱟᱲᱟ ᱠᱟᱛᱮ ᱜᱮ ᱨᱤᱯᱞᱟᱭ ᱱᱟᱦᱟᱜ ᱤᱧ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱧᱟᱯᱟᱢ ᱟᱵᱚᱱ ᱱᱮᱠᱥᱴ ᱫᱟᱨᱟᱭ ᱠᱟᱱ ᱫᱷᱟᱢᱟᱠᱟᱫᱟᱨ ᱵᱷᱤᱰᱤᱭᱳ ᱱᱤᱭᱮᱛᱮ᱾ ᱢᱟ ᱛᱟᱦᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾